ᱦᱟᱭ ᱜᱟᱛᱮ ᱠᱚ, ᱥᱟᱱᱟᱢ ᱠᱚ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ᱾ ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ, ᱴᱷᱤᱠ ᱴᱷᱟᱠ ᱜᱮ ᱟᱨᱠᱤ᱾ ᱟᱨ ᱱᱤᱛᱚᱜ ᱫᱚ ᱡᱚᱛᱚ ᱠᱤᱪᱷᱩ ᱱᱚᱰᱮᱱᱟᱜ ᱢᱟᱱᱮ ᱨᱟᱹᱥᱠᱟᱹ ᱠᱚ ᱢᱮᱴᱟᱣ ᱵᱟᱲᱟ ᱠᱟᱛᱮ ᱚᱲᱟᱜ ᱤᱧ ᱨᱩᱣᱟᱹᱲ ᱠᱟᱱᱟ᱾ ᱟᱨ ᱱᱚᱰᱮ 6:10 ᱨᱮ ᱵᱟᱥ ᱛᱤᱧ, ᱟᱨ ᱚᱱᱟ ᱨᱮᱜᱮᱧ ᱫᱮᱡ ᱟᱠᱟᱱᱟ᱾ ᱟᱨ ᱯᱮᱥᱮᱧᱡᱟᱨ ᱠᱚᱢ ᱜᱮᱠᱚ ᱛᱟᱦᱮᱸ ᱠᱟᱱᱟ, ᱤᱧ ᱦᱚᱸ ᱤᱧ ᱦᱚᱲᱮ ᱫᱩᱲᱩᱵ ᱠᱟᱱᱟ, ᱟᱹᱞᱤᱧ ᱜᱮᱞᱤᱧ ᱛᱟᱦᱮᱸ ᱠᱟᱱᱟ᱾ ᱛᱚ ᱴᱷᱤᱠ ᱜᱮᱭᱟ, ᱱᱤᱛᱚᱜ ᱫᱩᱨᱜᱟᱯᱩᱨ ᱤᱧ ᱪᱟᱞᱟᱜᱼᱟ, ᱫᱩᱨᱜᱟᱯᱩᱨ ᱨᱤᱧ ᱟᱬᱜᱚᱱᱟ᱾ ᱜᱟᱛᱮ ᱠᱚ, ᱫᱩᱨᱜᱟᱯᱩᱨ ᱤᱧ ᱥᱮᱴᱮᱨ ᱠᱟᱫᱟ᱾ ᱟᱨ ᱫᱩᱨᱜᱟᱯᱩᱨ ᱥᱮᱴᱮᱨ ᱠᱟᱛᱮ ᱜᱷᱚᱱᱴᱟ ᱦᱩᱭᱱᱟ᱾ ᱛᱚ ᱜᱟᱛᱮ ᱠᱚ, ᱢᱤᱫᱴᱮᱱ ᱵᱟᱥ ᱤᱧ ᱧᱟᱢ ᱠᱮᱫᱟ ᱫᱩᱨᱜᱟᱯᱩᱨ ᱨᱮᱱᱟᱜ, ᱩᱱᱤ ᱠᱟᱠᱩ ᱜᱮ ᱫᱮᱡ ᱦᱚᱴᱚ ᱠᱟᱜ ᱞᱮᱭᱟ ᱱᱚᱣᱟᱴᱟᱜ ᱵᱟᱥ ᱨᱮᱱ ᱡᱟᱦᱟᱸᱭ ᱦᱮᱞᱯᱟᱨᱤᱡ ᱦᱚᱭᱛᱳ ᱡᱟᱦᱟᱸᱭ ᱠᱟᱱᱟ ᱩᱱᱤ᱾ ᱟᱨ ᱫᱚᱢᱮ ᱦᱚᱲ ᱠᱚᱠᱚ ᱦᱮᱡ ᱠᱟᱱ ᱛᱟᱦᱮᱸ, ᱚᱱᱟᱛᱮ ᱨᱚᱲ ᱢᱟᱛᱚ ᱤᱧ ᱢᱟᱛᱚ ᱵᱟᱹᱧ ᱫᱟᱲᱮᱭᱟᱜ ᱠᱟᱱᱟ᱾ ᱟᱨ ᱧᱮᱞ ᱫᱟᱲᱮᱭᱟᱜ ᱠᱟᱱ ᱛᱟᱦᱮᱸ ᱩᱱᱤ ᱢᱟ ᱦᱚᱲ ᱧᱮᱞ ᱛᱮ ᱥᱴᱳᱨᱤ ᱦᱩᱭ ᱠᱟᱱᱟ, ᱚᱱᱟ ᱨᱮᱱᱟᱜ ᱤᱧ ᱡᱟᱦᱟᱸ ᱧᱮᱞ ᱛᱮ ᱪᱤᱠᱟᱹ ᱧᱮᱞᱚᱜ ᱠᱟᱱᱟ ᱯᱩᱨᱟᱹ ᱵᱷᱩᱛᱱᱤ᱾ ᱛᱚ ᱡᱟᱠ ᱜᱮ ᱫᱩᱲᱩᱵ ᱦᱚᱸ ᱦᱚᱯᱚᱱ ᱦᱚᱯᱚᱱᱤᱧ ᱫᱩᱲᱩᱵ ᱠᱟᱱ ᱛᱟᱦᱮᱸᱫ, ᱫᱩᱲᱩᱵ ᱫᱟᱭᱟ ᱜᱮ ᱴᱷᱟᱹᱭ ᱵᱟᱝ ᱧᱟᱢ ᱞᱮᱫᱟ᱾ ᱱᱩᱭ ᱟᱭᱳ ᱦᱚᱲ ᱯᱩᱨᱟᱹ ᱨᱟᱥᱛᱟ ᱯᱨᱚᱪᱚᱱᱰᱚ ᱠᱷᱟᱹᱯᱟᱹᱨᱤ ᱪᱟᱞᱟᱣ ᱠᱟᱱᱟ, ᱢᱟᱱᱮ ᱚᱥᱚᱥᱛᱤᱠᱚᱨ᱾ ᱛᱚ ᱴᱷᱤᱠ ᱜᱮᱭᱟ, ᱪᱚᱞᱚ ᱛᱟᱦᱚᱞᱮ ᱵᱟᱸᱠᱩᱲᱟ ᱨᱮ ᱧᱟᱯᱟᱢ ᱦᱩᱭᱩᱜᱼᱟ᱾ ᱛᱚ ᱜᱟᱛᱮ ᱠᱚ, ᱯᱷᱟᱭᱱᱟᱞᱤ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱥ ᱥᱴᱮᱱᱰ, ᱵᱟᱸᱠᱩᱲᱟ ᱵᱟᱥ ᱥᱴᱮᱱᱰ ᱤᱧ ᱥᱮᱴᱮᱨ ᱠᱟᱫᱟ᱾ ᱟᱨ ᱟᱹᱰᱤ ᱠᱚ ᱵᱟᱥ ᱤᱧ ᱧᱟᱢ ᱠᱟᱫᱟ ᱟᱞᱮ ᱥᱮᱱᱟᱜ ᱪᱟᱞᱟᱜ ᱞᱟᱹᱜᱤᱫ᱾ ᱟᱹᱰᱤ ᱠᱚᱧ ᱧᱟᱢ ᱠᱟᱫᱟ᱾ ᱛᱚ ᱤᱧ ᱫᱚ ᱡᱟᱦᱟᱸ ᱛᱮ ᱪᱟᱞᱟᱜ ᱠᱚ ᱢᱮᱱ ᱠᱟᱫᱤᱧᱟ, ᱚᱱᱟ ᱛᱮᱜᱤᱧ ᱪᱟᱞᱟᱜᱼᱟ᱾ ᱡᱟᱠ ᱜᱮ, ᱴᱷᱤᱠ ᱜᱮᱭᱟ, ᱧᱮᱞ ᱞᱮᱜᱤᱧ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱚᱠᱟ ᱠᱚᱨᱮ ᱧᱟᱢ, ᱢᱟᱱᱮ ᱥᱤᱴ ᱠᱚ ᱧᱟᱢ ᱫᱟ ᱥᱮ ᱵᱟᱝ ᱧᱟᱢᱟᱹᱧ ᱦᱟᱸᱜ, ᱠᱟᱨᱚᱱ ᱤᱧᱤᱧ ᱟᱬᱜᱚ ᱠᱟᱱᱟ ᱟᱨ ᱤᱧ ᱡᱟᱦᱟᱸ ᱵᱟᱥ ᱨᱮ ᱫᱮᱡ ᱠᱟᱹᱱᱟᱹᱧ, ᱚᱱᱟ ᱦᱚᱸ ᱢᱟᱱᱮ ᱵᱚᱞᱚᱭᱮᱱᱟ᱾ ᱛᱚ ᱫᱮᱠᱷᱤ ᱦᱟᱸᱜ ᱚᱠᱟ ᱥᱮᱫ ᱠᱚ ᱟᱹᱜᱩᱭ ᱫᱟᱠᱚ᱾ ᱱᱚᱸᱰᱮ, ᱚᱱᱮ ᱚᱸᱰᱮ ᱤᱧᱟᱹᱜ ᱵᱟᱥ, ᱚᱱᱮ ᱱᱚᱸᱰᱮ ᱫᱚ ᱵᱟᱝ ᱠᱟᱱᱟ, ᱚᱱᱮ ᱦᱟᱱᱛᱮ ᱨᱮ, ᱚᱱᱮ ᱚᱱᱛᱮ ᱨᱮ, ᱚᱱᱮ ᱠᱟᱱᱟ ᱡᱟᱹᱱᱤᱡ ᱠᱟᱱᱟ, ᱵᱟᱹᱧ ᱩᱨᱩᱢ ᱫᱟᱲᱮᱭᱟᱜ ᱠᱟᱱᱟ᱾ ᱛᱚ ᱡᱟᱠ ᱜᱮ, ᱴᱷᱤᱠ ᱜᱮᱭᱟ, ᱛᱟᱦᱚᱞᱮ ᱪᱚᱞᱚ, ᱮᱠᱞᱟ ᱜᱮ ᱛᱮᱦᱮᱧ ᱫᱚᱧ ᱟᱭᱢᱟ ᱰᱨᱟᱢᱟ ᱵᱟᱲᱟᱭ ᱠᱟᱱᱟ᱾ ᱜᱟᱛᱮ ᱠᱚ, ᱟᱞᱮ ᱥᱮᱱᱟᱜ ᱵᱟᱥ ᱨᱤᱧ ᱫᱮᱡ ᱟᱠᱟᱱᱟ ᱟᱨ ᱤᱧ ᱢᱟᱨᱟᱝ ᱵᱟ ᱦᱚᱸ ᱚᱲᱟᱜ ᱮ ᱪᱟᱞᱟᱜ ᱠᱟᱱᱟ᱾ ᱟᱨ ᱤᱧ ᱢᱟᱨᱟᱝ ᱵᱟ ᱦᱚᱸᱧ ᱧᱟᱢ ᱠᱟᱫᱮ, ᱤᱧ ᱢᱟᱨᱟᱝ ᱫᱩᱨᱜᱟᱯᱩᱨ ᱨᱮ ᱛᱟᱦᱮᱱ ᱜᱮᱭᱟᱭ᱾ ᱛᱚ ᱤᱧ ᱢᱟᱨᱟᱝ ᱵᱟ ᱦᱚᱸᱧ ᱧᱟᱢ ᱠᱟᱫᱮ ᱳᱭ ᱛᱚᱨᱟ, ᱤᱧ ᱢᱟᱨᱟᱝ ᱵᱟ ᱩᱱᱤᱴᱟᱜ ᱠᱟᱱᱟᱭ, ᱩᱭ ᱤᱧ ᱢᱟᱨᱟᱝ ᱵᱟ ᱠᱟᱱᱟᱭ᱾ ᱛᱚ ᱟᱨ ᱤᱧ ᱫᱚ ᱥᱤᱴ ᱵᱟᱹᱧ ᱧᱟᱢ ᱟᱠᱟᱫ ᱛᱟᱦᱮᱸᱫ, ᱤᱧ ᱚᱱᱟᱛᱮ ᱛᱤᱸᱜᱩ ᱛᱤᱸᱜᱩ ᱛᱤᱧ ᱪᱟᱞᱟᱣ ᱟᱠᱟᱱ ᱛᱮ ᱤᱧ ᱢᱟᱨᱟᱝ ᱜᱤᱧ ᱢᱮᱛᱟᱭ ᱠᱟᱱᱟ, "ᱢᱟ ᱟᱢ ᱫᱚ ᱫᱩᱲᱩᱵ ᱢᱮ᱾" ᱛᱚ ᱴᱷᱤᱠ ᱜᱮᱭᱟ, ᱛᱟᱦᱚᱞᱮ ᱪᱚᱞᱚ ᱮᱠᱟᱞᱛᱮ ᱢᱟᱱᱵᱟᱡᱟᱨ ᱨᱮ ᱧᱟᱯᱟᱢ ᱦᱩᱭᱩᱜ ᱠᱟᱱᱟ᱾ ᱢᱟᱱᱵᱟᱡᱟᱨ ᱞᱤᱧ ᱥᱮᱴᱮᱨ ᱠᱟᱫᱟ, ᱟᱨ ᱦᱟᱯᱮ ᱚᱸᱰᱮ ঠান্ডা জল হবে? একটা বোতল দিয়ে দাও। হ্যাঁ? আর একটা ফ্রুটি বোতল দিয়ে দাও ছোট। কত ওটা? 30 টাকা, 50 টাকা। এটা হচ্ছে না। ᱚᱱᱟ ᱠᱤᱱ ᱥᱟᱵ ᱢᱮ, ᱚᱱᱟ ᱠᱤᱱ ᱥᱟᱵ ᱢᱮ᱾ ওটা কি আমাদের জন্য করছো? ᱚᱸᱰᱮ ᱠᱚ ᱧᱮᱞ ᱫᱟᱲᱮᱭᱟᱜ ᱠᱟᱱ ᱜᱮᱭᱟ ᱯᱮ, ᱢᱟᱱᱵᱟᱡᱟᱨ ᱤᱧ ᱥᱮᱴᱮᱨ ᱠᱟᱫᱟ᱾ ᱟᱨ ᱚᱸᱰᱮ ᱢᱟᱨᱟᱝ ᱫᱩᱲᱩᱵ ᱠᱟᱱᱟ᱾ ᱯᱨᱚᱪᱩᱨ ᱥᱮᱛᱟᱜ ᱠᱷᱚᱱᱟᱜ ᱪᱮᱫ ᱦᱚᱸ ᱡᱚᱢ ᱵᱟᱝ ᱦᱚᱛᱮᱡ ᱛᱮ ᱡᱷᱟᱞᱢᱩᱲᱤ ᱦᱟᱛᱟᱣ ᱠᱮᱫᱟ, ᱡᱷᱟᱞᱢᱩᱲᱤ ᱦᱟᱛᱟᱣ ᱠᱮᱫᱟ, ᱚᱱᱟ ᱯᱷᱨᱩᱴᱤ ᱵᱳᱛᱚᱞ ᱦᱟᱛᱟᱣ ᱠᱮᱫᱟ, ᱟᱨ ᱱᱚᱛᱮ ᱫᱚ ᱫᱟᱜ ᱤᱧ ᱦᱟᱛᱟᱣ ᱠᱮᱫᱟ᱾ ᱟᱨ ᱠᱷᱤᱨᱟ ᱫᱚᱢᱮᱧ ᱠᱩᱥᱤᱭᱟᱜᱼᱟ, ᱚᱱᱟᱛᱮ ᱠᱷᱤᱨᱟᱧ ᱦᱟᱛᱟᱣ ᱠᱮᱫᱟ, ᱠᱤᱱᱛᱩ ᱠᱷᱤᱨᱟ ᱮᱠᱫᱚᱢ ᱵᱟᱡᱮ ᱡᱚᱢ, ᱢᱟᱱᱮ ᱫᱚᱢᱮ ᱦᱟᱲᱦᱟᱜ ᱠᱟᱱᱟ᱾ ᱵᱷᱟᱜᱮ ᱴᱷᱤᱠ ᱵᱩᱞᱩᱝ ᱠᱚᱦᱚᱸ ᱵᱟᱭ ᱮᱢ ᱠᱟᱫ ᱛᱟᱦᱮᱸᱜᱼᱟ, ᱟᱨ ᱵᱷᱟᱜᱮ ᱦᱚᱸ ᱵᱟᱝ ᱵᱷᱟᱜᱮᱭᱟ, ᱫᱚᱢᱮ ᱦᱟᱲᱦᱟᱜ ᱠᱟᱱ ᱛᱟᱦᱮᱸᱜ᱾ ᱛᱚ 10 ᱴᱟᱠᱟ ᱯᱷᱟᱞᱛᱩᱭᱮᱱᱟ᱾ ᱢᱟᱨᱟᱝ ᱢᱤᱫᱴᱟᱝ ᱡᱚᱢ ᱠᱮᱫᱟ, ᱯᱩᱱᱭᱟᱹ ᱠᱚ ᱪᱤᱨᱟᱹ ᱞᱮᱫᱟ ᱠᱚ, ᱢᱟᱨᱟᱝ ᱢᱤᱫᱴᱟᱝ ᱡᱚᱢ ᱠᱮᱫᱟ, ᱤᱧ ᱢᱤᱫᱴᱟᱝ ᱡᱚᱢ ᱠᱮᱫᱟ, ᱵᱟᱨᱭᱟ ᱫᱚ ᱵᱟᱹᱧ ᱡᱚᱢ ᱫᱟᱲᱮᱭᱟᱫᱟ, ᱟᱨ ᱵᱟᱨᱭᱟ ᱜᱮ ᱪᱤᱨᱟᱹ ᱫᱚ᱾ ᱛᱚ ᱡᱟᱠ ᱜᱮ, 2ᱴᱟ ᱥᱮᱫ ᱦᱟᱸᱜ ᱵᱚᱲᱵᱮᱲᱤᱭᱟᱹ ᱥᱮᱴᱮᱨᱟᱭ ᱦᱟᱸᱜ᱾ ᱱᱤᱛᱚᱜ ᱵᱟᱡᱟᱜ ᱠᱟᱱᱟ 12ᱴᱟ, ᱮᱠᱷᱚᱱᱳ 2 ᱜᱷᱚᱱᱴᱟ᱾ ᱟᱥᱠᱮᱛ ᱪᱟᱵᱟᱜ ᱠᱟᱹᱱᱟᱹᱧ᱾ ᱡᱟᱠ ᱜᱮ, ᱪᱤᱠᱟᱹᱭᱟᱢ ᱟᱫᱚ, ᱚᱸᱰᱮ ᱥᱮᱴᱮᱨ ᱞᱮᱱᱠᱷᱟᱱ ᱜᱮ ᱠᱟᱡᱽ᱾ ᱛᱚ ᱴᱷᱤᱠ ᱜᱮᱭᱟ, ᱛᱟᱦᱚᱞᱮ ᱪᱮᱫ ᱞᱮᱠᱟ ᱧᱮᱞᱚᱜ ᱠᱟᱱᱟ, ᱡᱚᱢ ᱞᱟᱹᱜᱤᱫ ᱡᱷᱟᱞᱢᱩᱲᱤ᱾ ᱛᱚ ᱜᱟᱛᱮ ᱠᱚ, ᱢᱟᱱᱵᱟᱡᱟᱨ ᱠᱷᱚᱱᱟᱜ ᱜᱟᱹᱰᱤ ᱞᱟᱲᱟᱣ ᱠᱟᱫᱟ ᱟᱨ ᱫᱚᱢᱮ ᱮᱠᱴᱟ ᱠᱟᱛᱷᱟ ᱫᱚ ᱵᱟᱹᱧ ᱵᱟᱹᱲᱛᱤᱭᱟ, ᱠᱟᱨᱚᱱ ᱢᱟᱱᱮ ᱮᱢᱱᱤ ᱜᱮ ᱟᱨᱠᱤ, ᱮᱠᱟᱞᱛᱮ ᱚᱲᱟᱜ ᱨᱮ ᱧᱟᱯᱟᱢ ᱦᱩᱭᱩᱜᱼᱟ᱾ ᱛᱚ ᱜᱟᱛᱮ ᱠᱚ, ᱯᱷᱟᱭᱱᱟᱞᱤ ᱵᱟᱜᱟᱵᱟᱜᱤ ᱞᱤᱧ ᱥᱮᱴᱮᱨ ᱠᱮᱫᱟ᱾ ᱵᱚᱲᱵᱮᱲᱤᱭᱟᱹ ᱠᱷᱚᱱᱟᱜ ᱠᱟᱛᱷᱟ ᱦᱩᱭ ᱠᱟᱱᱟ, ᱛᱚ ᱩᱱᱤ ᱦᱚᱯᱚᱱ ᱴᱟ ᱤᱫᱤ ᱦᱮᱡ ᱠᱟᱱᱟᱭ, ᱚᱱᱟ ᱠᱷᱟᱹᱛᱤᱨ ᱛᱮ ᱵᱟᱜᱟᱵᱟᱜᱤ ᱞᱤᱧ ᱟᱬᱜᱚᱭᱮᱱᱟ᱾ ᱵᱟᱜᱟᱵᱟᱜᱤ ᱨᱮ ᱟᱬᱜᱚ ᱠᱟᱛᱮ ᱟᱫᱚ ᱵᱟᱭᱤᱠ ᱛᱮ ᱚᱲᱟᱜ ᱞᱤᱧ ᱪᱟᱞᱟᱜ ᱠᱟᱱᱟ, ᱠᱟᱨᱚᱱ ᱵᱟᱜᱟᱵᱟᱜᱤ ᱠᱷᱚᱱᱟᱜ ᱟᱞᱮ ᱚᱲᱟᱜ ᱵᱟᱝ ᱥᱟᱺᱜᱤᱧᱟ, ᱥᱩᱨ ᱜᱮᱭᱟ᱾ ᱟᱨ ᱳᱭ ᱢᱟᱨᱟᱝ ᱦᱚᱯᱚᱱ ᱴᱟ, ᱢᱟᱨᱟᱝ ᱛᱟᱹᱞᱤᱧ ᱢᱤᱫ ᱥᱚᱸᱜᱮ ᱦᱮᱡ ᱮᱱᱟ, ᱛᱚ ᱤᱫᱤ ᱦᱮᱡ ᱮᱱᱟᱭ᱾ ᱟᱨ ᱟᱞᱮ ᱥᱮᱱᱟᱜ ᱨᱟᱥᱛᱟ ᱟᱹᱰᱤ ᱠᱷᱟᱨᱟᱯ ᱜᱮᱭᱟ᱾ ᱢᱟᱱᱮ ᱞᱟᱦᱟ ᱨᱮᱜᱮᱧ ᱞᱟᱹᱭ ᱠᱮᱫᱟ ᱡᱮ ᱟᱞᱮ ᱱᱚᱰᱮ ᱫᱚ ᱢᱟᱱᱮ ᱵᱟᱠᱚ ᱡᱩᱛ ᱦᱚᱪᱚᱭ ᱜᱮᱭᱟ ᱠᱚ, ᱟᱨ ᱡᱩᱛ ᱨᱮᱦᱚᱸ ᱥᱚᱸᱜᱮ ᱥᱚᱸᱜᱮ ᱵᱟᱹᱲᱤᱡᱚᱜᱼᱟ, ᱢᱟᱱᱮ ᱵᱷᱟᱜᱮ ᱴᱷᱤᱠ ᱦᱚᱭᱛᱳ ᱵᱟᱠᱚ ᱡᱩᱛ ᱦᱚᱪᱚᱭᱟ᱾ ᱛᱚ ᱡᱟᱠ ᱜᱮ, ᱪᱚᱞᱚ ᱮᱠᱟᱞᱛᱮ ᱚᱲᱟᱜ ᱨᱮ ᱧᱟᱯᱟᱢ ᱦᱩᱭᱩᱜᱼᱟ, ᱠᱟᱨᱚᱱ ᱯᱨᱚᱪᱚᱱᱰᱚ ᱠᱞᱟᱱᱛᱚ ᱟᱹᱭᱠᱟᱹᱜ ᱠᱟᱱᱟ, ᱥᱮᱛᱟᱜ ᱠᱷᱚᱱᱟᱜ ᱪᱮᱫ ᱦᱚᱸ ᱡᱚᱢ ᱵᱟᱹᱱᱩᱜᱼᱟ᱾ ᱚᱱᱟ ᱳᱭᱴᱩᱠᱩ ᱞᱤᱧ ᱡᱚᱢ ᱠᱟᱫᱟᱞᱤᱧ, ᱚᱱᱮ ᱢᱩᱲᱤ, ᱡᱷᱟᱞ ᱢᱩᱲᱤ ᱟᱨ ᱚᱱᱮ ᱢᱤᱫᱴᱮᱱ ᱪᱮᱫ ᱠᱚ ᱞᱟᱹᱭᱟ, ᱯᱷᱨᱩᱴᱤ᱾ ᱛᱚ ᱴᱷᱤᱠ ᱜᱮᱭᱟ ᱛᱟᱦᱚᱞᱮ᱾ ᱛᱚ ᱜᱟᱛᱮ ᱠᱚ, ᱚᱲᱟᱜ ᱤᱧ ᱥᱮᱴᱮᱨ ᱟᱠᱟᱱᱟ ᱵᱟᱦᱟ ᱧᱩᱛᱩᱢ ᱛᱮ᱾ ᱟᱨ ᱱᱚᱜᱼᱚᱭ ᱚᱲᱟᱜ ᱧᱮᱞ ᱫᱟᱯᱮ, ᱡᱚᱛᱚ ᱠᱚ ᱯᱚᱛᱟᱣ ᱟᱠᱟᱫ ᱛᱟᱞᱮᱭᱟ, ᱱᱚᱜᱼᱚᱭ ᱞᱟᱛᱟᱨ ᱠᱚ, ᱱᱚᱜᱼᱚᱭ ᱞᱟᱛᱟᱨ ᱠᱚ ᱯᱚᱛᱟᱣ ᱟᱠᱟᱫ ᱛᱟᱞᱮᱭᱟ, ᱱᱚᱜᱼᱚᱭ ᱠᱚ ᱵᱷᱤᱛ ᱠᱚ ᱵᱟᱝ ᱧᱮᱞᱚᱜ ᱠᱟᱱᱟ ᱢᱚᱡᱽ ᱴᱷᱤᱠ ᱫᱚ᱾ ᱟᱨ ᱠᱩᱞᱦᱤ ᱥᱮᱫ ᱦᱚᱸ ᱚᱱᱟ ᱫᱚ ᱯᱚᱨᱮ ᱛᱤᱧ ᱩᱫᱩᱜ ᱟᱯᱮᱭᱟ ᱱᱟᱜ ᱠᱷᱟᱱ, ᱠᱟᱨᱚᱱ ᱱᱤᱛᱚᱜ ᱯᱨᱚᱪᱚᱱᱰᱚᱧ ᱞᱟᱸᱜᱟ ᱦᱮᱡ ᱠᱟᱱᱟ᱾ ᱟᱨ ᱱᱚᱜᱼᱚᱭ ᱤᱧ ᱢᱟ ᱛᱤᱱᱟᱹᱜ ᱠᱟᱹᱢᱤ ᱠᱟᱱᱟᱭ ᱵᱮᱪᱟᱨᱟ᱾ ᱱᱚᱜᱼᱚᱭ ᱛᱚ ᱢᱚᱡᱽ ᱜᱮ ᱧᱮᱞᱚᱜ ᱠᱟᱱᱟ, ᱪᱤᱠᱟᱹᱭᱮᱱᱟ? ᱵᱟᱵᱟ ᱨᱮ, ᱠᱟᱹᱢᱤ ᱦᱚᱲ ᱫᱚ ᱪᱮᱫ? ᱵᱟᱝ, ᱠᱟᱹᱢᱤ ᱦᱚᱲ ᱫᱚ, ᱟᱵᱚ ᱫᱚ ᱠᱟᱹᱢᱤ ᱦᱚᱲ ᱠᱟᱱᱟ ᱵᱚᱱ᱾ ᱠᱟᱹᱢᱤ ᱦᱚᱲ ᱫᱚ ᱪᱮᱫᱠᱟ ᱵᱚᱱ ᱛᱟᱦᱮᱱᱟ? ᱟᱯᱮ ᱥᱮ ᱤᱧ ᱫᱤᱫᱤ ᱛᱟᱦᱞᱮ ᱧᱮᱞ ᱟᱹᱜᱩ ᱞᱮᱜᱮ ᱪᱮᱫᱠᱟᱭ ᱠᱟᱹᱢᱤ ᱠᱮᱫᱟ, ᱪᱮᱫᱠᱟᱭ ᱛᱩᱯᱩᱱ ᱠᱟᱱᱟ ᱱᱤᱛᱚᱜ᱾ ᱚᱠᱟ ᱥᱮᱫ? ᱚᱱᱟ ᱠᱚ ᱡᱚᱛᱚᱧ ᱤᱭᱟᱹ ᱠᱟᱫᱟ᱾ ᱳᱭ ᱛᱚᱨᱟ ᱠᱟᱹᱢᱤ ᱠᱟᱛᱮ ᱱᱤᱛᱚᱜ ᱛᱩᱯᱩᱱ ᱠᱟᱱᱟ᱾ ᱱᱤᱛᱚᱜ ᱱᱚᱜᱼᱚᱭ ᱛᱩᱯᱩᱱ ᱞᱟᱹᱜᱤᱫ᱾ ᱱᱩᱭ ᱫᱚ ᱵᱟᱭ ᱦᱤᱡᱩᱜᱼᱟ ᱛᱚ ᱯᱟᱲᱦᱟᱜ ᱢᱮᱱᱛᱮ, ᱩᱱᱤ ᱫᱚ ᱯᱷᱟᱸᱠᱤ ᱵᱟᱡᱽ᱾ ᱟᱫᱚ ᱤᱧ ᱫᱚ ᱫᱮ ᱪᱷᱚᱵᱤ ᱩᱰᱩᱠ ᱢᱮ, ᱪᱷᱚᱵᱤ ᱯᱨᱚᱢᱟᱱ ᱫᱮᱱ ᱡᱮ ᱟᱢᱮᱢ ᱤᱭᱟᱹ ᱠᱟᱫᱟ, ᱟᱢ ᱥᱟᱯᱷᱟ ᱠᱟᱫᱟ, ᱯᱨᱚᱢᱟᱱ ᱫᱮᱱ᱾ ᱮᱱᱟᱱᱤᱧ ᱵᱷᱤᱰᱤᱭᱳ ᱠᱟᱫᱟ ᱦᱟᱸᱜ, ᱤᱧ ᱩᱫᱩᱜ ᱟᱯᱮᱭᱟ᱾ ᱚᱱᱟ ᱵᱷᱤᱰᱤᱭᱳ ᱞᱟᱹᱜᱤᱫ ᱡᱟᱹᱱᱤᱡ ᱠᱷᱟᱱ ᱫᱚ᱾ ᱟᱨ ᱵᱟᱠᱷᱟᱱ ᱫᱚ ᱚᱠᱚᱭ ᱱᱤᱛᱚᱜ ᱫᱚᱭ ᱛᱩᱯᱩᱱᱟ? ᱮᱱᱟᱱ ᱨᱮᱜᱮ ᱛᱚᱭ ᱛᱩᱯᱩ ᱠᱚᱜ ᱠᱮᱭᱟ᱾ ᱟᱢᱟᱜ ᱫᱚ ᱠᱳᱱᱳ ᱴᱟᱭᱤᱢ ᱴᱮᱵᱤᱞ ᱵᱟᱹᱱᱩᱜ ᱛᱟᱢᱟ ᱛᱩᱯᱩ ᱨᱮᱱᱟᱜ, ᱵᱩᱡᱽ? ᱦᱮᱸ, ᱟᱨᱚ ᱵᱟᱹᱱᱩᱜᱼᱟ᱾ ᱮᱠᱫᱚᱢ, ᱤᱧ ᱫᱚ ᱟᱞᱚᱢ ᱥᱤᱠᱷᱟᱹᱣᱤᱧᱟ᱾ ᱟᱢᱟᱜ ᱵᱮᱯᱟᱨ ᱫᱚ ᱵᱷᱟᱜᱤᱧ ᱵᱟᱲᱟᱭᱟ᱾ ᱜᱚᱜᱚ ᱠᱩᱞᱤᱭᱮᱢ ᱥᱮ ᱵᱟᱝ, ᱪᱷᱚᱸᱪ ᱠᱟᱹᱫᱟᱹᱧ ᱥᱮ ᱵᱟᱝ? ᱢᱟᱨᱟᱝ ᱟᱭᱳ ᱠᱩᱞᱤᱭᱮᱢ ᱛᱚ, ᱚᱱᱟ ᱥᱮᱞᱯᱤᱝ ᱠᱚᱨᱮ ᱤᱧ ᱟᱸᱠᱟᱣ ᱠᱟᱹᱫᱟᱹᱧ ᱥᱮ ᱵᱟᱝ? ᱢᱟ ᱜᱚ᱾ ᱢᱟ ᱜᱚ᱾ ᱢᱟᱱᱮ ᱧᱩᱛᱩᱢ ᱞᱮᱠᱟ ᱠᱟᱹᱢᱤ ᱠᱟᱫᱟ ᱥᱮ? ᱦᱮ᱾ ᱠᱩᱴᱞᱩ ᱠᱩᱞᱤᱭᱮᱢ ᱫᱩ᱾ ᱠᱩᱴᱞᱩ ᱫᱚ ᱠᱩᱴᱞᱩ᱾ ᱟᱸᱡᱚᱢ ᱢᱮ, ᱠᱩᱴᱞᱩ ᱥᱟᱶ᱾ ᱟᱸᱡᱚᱢ ᱢᱮ᱾ ᱟᱢ ᱡᱩᱫᱤ ᱪᱮᱛᱟᱱ ᱨᱮ ᱫᱮᱡ ᱮᱱᱟ᱾ ᱴᱷᱮᱲᱮ ᱛᱷᱮᱯᱮ, ᱴᱷᱮᱲᱮ ᱛᱷᱮᱯᱮ, ᱴᱷᱮᱲᱮ ᱛᱷᱮᱯᱮ, ᱴᱷᱮᱲᱮ ᱛᱷᱮᱯᱮ᱾ ᱮᱢᱚᱱᱮ ᱪᱷᱚᱸᱪ ᱮ ᱪᱷᱚᱸᱪ ᱠᱮᱫᱟ ᱵᱟᱝ᱾ ᱮ ᱜᱚ᱾ ᱮᱠᱫᱚᱢ᱾ ᱟᱸᱡᱚᱢ ᱢᱮ᱾ ᱴᱷᱮᱲᱮ ᱛᱷᱮᱯᱮ, ᱴᱷᱮᱲᱮ ᱛᱷᱮᱯᱮ, ᱴᱷᱮᱲᱮ ᱛᱷᱮᱯᱮ, ᱴᱷᱮᱲᱮ ᱛᱷᱮᱯᱮ᱾ ᱪᱮᱫ ᱚᱱᱠᱟ? ᱚᱱᱠᱟ ᱪᱷᱚᱸᱪ? ᱱᱚᱝᱠᱟ ᱫᱚ ᱪᱮᱫ? ᱱᱚᱜᱼᱚᱭ ᱠᱚ ᱤᱭᱟᱹ ᱫᱟ ᱥᱮ? ᱱᱚᱝᱠᱟ, ᱴᱷᱮᱲᱮ ᱛᱷᱮᱯᱮ, ᱴᱷᱮᱲᱮ ᱛᱷᱮᱯᱮ, ᱴᱷᱮᱲᱮ ᱛᱷᱮᱯᱮ᱾ ᱵᱟᱝ, ᱵᱟᱝ, ᱪᱮᱫ ᱞᱮᱠᱟ? ᱱᱚᱝᱠᱟ ᱥᱮ ᱱᱚᱝᱠᱟ? ᱦᱮᱸ? ᱦᱮᱸ, ᱜᱷᱩᱴᱤ ᱵᱟᱡᱟᱣ ᱥᱚᱢᱚᱭ᱾ ᱦᱮᱸ, ᱤᱧ ᱵᱩᱡᱽ ᱫᱟᱲᱮᱭᱟᱜ ᱠᱟᱹᱱᱟᱹᱧ ᱛᱚ᱾ ᱤᱧ ᱫᱚ ᱡᱚᱛᱷᱮᱥᱴᱚ ᱵᱩᱡᱷᱟᱹᱱᱛᱚ ᱜᱤᱫᱽᱨᱟᱹ ᱠᱟᱹᱱᱟᱹᱧ, ᱵᱩᱡᱽ? ᱟᱢ ᱫᱚ ᱢᱮᱱᱛᱮ ᱤᱫᱤ ᱠᱟᱜ ᱛᱤᱧᱟᱹ᱾ ᱦᱮᱸ ᱢᱟ, ᱛᱤᱨᱮᱵᱚᱱ ᱪᱟᱞᱟᱜᱼᱟ? ᱦᱮᱸ ᱢᱟ, ᱛᱤᱨᱮᱵᱚᱱ, ᱦᱮᱸ ᱢᱟ᱾ ᱦᱮᱸ ᱢᱟ᱾ ᱵᱟᱝ, ᱵᱟᱝ, ᱚᱱᱟ ᱫᱚ ᱞᱩᱵᱩᱜ ᱦᱟᱥᱟ ᱜᱮᱛᱤᱧᱟ᱾ ᱛᱤᱨᱮᱵᱚᱱ ᱪᱟᱞᱟᱜᱼᱟ? ᱦᱟᱯᱮ, ᱦᱚᱸᱜᱼᱚᱭ ᱛᱩᱯᱩ, ᱦᱮᱸ, ᱟᱢ ᱦᱚᱸᱛᱚ ᱱᱚᱜᱼᱚᱭ ᱵᱩᱞᱩᱝ ᱦᱟᱴ ᱵᱷᱟᱜᱮ ᱜᱮ᱾ ᱪᱟᱞᱟᱜ ᱟᱵᱚᱱ ᱥᱮ ᱵᱟᱝ? ᱵᱟᱵᱚᱱ ᱪᱟᱞᱟᱜᱼᱟ? ᱪᱟᱞᱟᱜ ᱟᱵᱚᱱ, ᱪᱟᱞᱟᱜ ᱟᱵᱚᱱ, ᱦᱟᱯᱮ ᱱᱟ, ᱚᱱᱟ ᱦᱮᱸ? ᱡᱟᱦᱟᱸᱭ ᱜᱮᱯᱮ, ᱤᱧ ᱫᱚ ᱡᱚᱛᱚ ᱜᱮ ᱴᱷᱤᱠ ᱜᱮᱛᱤᱧᱟ ᱱᱮᱛᱟᱨ ᱫᱚ᱾ ᱛᱚ ᱴᱷᱤᱠ ᱜᱮᱭᱟ, ᱱᱤᱛᱚᱜ ᱞᱮᱠᱟ ᱫᱚ ᱱᱤᱝᱠᱟᱹ ᱜᱮ᱾ ᱟᱹᱰᱤ ᱫᱤᱱ ᱵᱟᱫᱮ ᱤᱧ ᱢᱟᱱᱮ ᱟᱞᱮ ᱫᱚ ᱢᱟᱢᱟ ᱚᱲᱟᱜ ᱞᱮ ᱪᱟᱞᱟᱜ ᱠᱟᱱᱟ, ᱢᱟᱠᱷᱱᱩ ᱮᱢᱱᱤ ᱫᱟᱬᱟᱱ᱾ ᱤᱭᱟᱹ ᱢᱮᱱᱟᱜᱼᱟ, ᱢᱤᱫᱴᱟᱝ ᱵᱷᱚᱡᱽ ᱚᱲᱟᱜ ᱢᱮᱱᱟᱜᱼᱟ ᱠᱚᱢᱚ ᱨᱮ, ᱛᱚ ᱤᱧ ᱟᱨ ᱫᱤᱫᱤ ᱫᱚ ᱢᱟᱠᱷᱱᱩ ᱞᱤᱧ ᱪᱟᱞᱟᱜ ᱠᱟᱱᱟ, ᱚᱸᱰᱮ ᱞᱤᱧ ᱛᱟᱦᱮᱱᱟ, ᱢᱟ ᱫᱤᱫᱤ ᱛᱟᱠᱚ ᱠᱚᱢᱚ ᱠᱤᱱ ᱪᱟᱞᱟᱜ ᱠᱤᱱ᱾ ᱛᱚ ᱢᱟᱭ ᱥᱟᱹᱛ ᱠᱟᱱᱟ ᱱᱚᱜᱼᱚᱭ᱾ ᱟᱨ ᱦᱟᱭ᱾ ᱟᱨ ᱚᱱᱮ ᱚᱸᱰᱮ ᱫᱚ ᱫᱤᱫᱤ, ᱟᱨ ᱩᱱᱤ ᱫᱚ ᱦᱚᱯᱚᱱ ᱦᱚᱯᱚᱱᱴᱟ᱾ ᱱᱚᱜᱼᱚᱭ ᱱᱚᱜᱼᱚ ᱱᱟ ᱤᱧ ᱠᱤᱨᱤᱧ ᱟᱹᱜᱩ ᱟᱫᱮᱭᱟ, ᱪᱮ ᱢᱟᱥᱮ ᱜᱚ? ᱚᱱᱟ ᱤᱧ ᱦᱚᱯᱚᱱᱴᱟᱧ ᱦᱟᱛᱟᱣ ᱟᱹᱜᱩ ᱟᱫᱮᱭᱟ᱾ ᱪᱮᱫᱠᱟ ᱧᱮᱞᱚᱜ ᱠᱟᱱᱟ ᱡᱚᱛᱚ ᱦᱚᱲ ᱞᱟᱹᱭᱟᱹᱧ ᱯᱮ ᱠᱚᱢᱮᱱᱴ ᱠᱟᱛᱮ᱾ ᱠᱩᱥᱤᱜ ᱠᱟᱱᱟ ᱦᱚᱯᱚᱱᱴᱟ? ᱩᱱᱠᱩ ᱠᱩᱞᱤ ᱠᱚᱢ᱾ ᱟᱢᱮᱢ ᱠᱩᱥᱤᱭᱟᱜ ᱠᱟᱱᱟ ᱥᱮ ᱵᱟᱝ, ᱞᱟᱹᱭ ᱢᱮ? ᱤᱧ ᱫᱚ ᱵᱟᱝ ᱥᱮ, ᱤᱧ ᱫᱚ ᱵᱟᱹᱧ ᱠᱩᱥᱤᱭᱟᱜᱼᱟ᱾ ᱟᱢ ᱫᱚ ᱪᱮᱫ ᱮᱢ ᱠᱩᱥᱤᱭᱟᱜᱼᱟ? ᱟᱢ ᱱᱤᱡᱮ ᱜᱮ ᱱᱤᱡᱮ ᱵᱟᱢ ᱠᱩᱥᱤᱭᱟᱜᱼᱟ, ᱱᱤᱡᱮ ᱜᱮ ᱵᱟᱢ ᱠᱩᱥᱤ ᱡᱚᱝᱟ, ᱛᱚ ᱪᱮᱫ ᱦᱚᱲᱟᱜ ᱡᱤᱱᱤᱥ ᱮᱢ ᱠᱩᱥᱤᱭᱟᱜᱼᱟ, ᱵᱩᱡᱽ? ᱮᱴᱟᱜ ᱪᱷᱚᱵᱤ ᱵᱟᱢ ᱧᱟᱢ ᱮᱫᱟ, ᱠᱚᱠᱚᱨ ᱞᱮᱠᱟ ᱵᱟᱴᱩᱢ ᱴᱩᱢ᱾ ᱱᱚᱣᱟ ᱫᱚ ᱚᱸᱰᱮᱱᱟᱜ ᱳᱭᱛᱤᱡᱽᱡᱷᱚ ᱠᱟᱱᱟ᱾ ᱦᱮᱸ, ᱨᱚᱵᱤ ᱴᱷᱟᱹᱠᱩᱨᱟᱜ ᱢᱟᱞᱟ᱾ ᱪᱷᱚᱵᱤ᱾ ᱟᱪᱪᱷᱟ, ᱤᱧᱟᱹᱜ ᱵᱮᱜᱽ ᱪᱮᱫ ᱞᱮᱠᱟ ᱧᱮᱞᱚᱜ ᱠᱟᱱᱟ? ᱮᱠᱫᱚᱢ᱾ ᱠᱤᱪᱷᱩ ᱵᱚᱞᱟᱨ ᱱᱮᱭ, ᱪᱮᱫ ᱦᱚᱸ ᱵᱟᱹᱧ ᱞᱟᱹᱭᱟ ᱤᱧ ᱫᱚ᱾ ᱚᱱᱟ ᱵᱷᱤᱛᱤᱨ ᱨᱮ ᱵᱷᱟᱜᱮ ᱵᱮᱜᱽ ᱢᱮᱱᱟᱜ ᱛᱚ᱾ ᱢᱤᱫ ᱫᱤᱱ ᱫᱚᱢᱮ ᱞᱮ ᱞᱟᱸᱫᱟ ᱠᱮᱫᱟ, ᱦᱮᱸ? ᱴᱷᱤᱠ ᱜᱮᱭᱟ, ᱢᱚᱡᱽ ᱜᱮᱭᱟ᱾ ᱦᱮᱸ᱾ ᱟᱫᱚ ᱢᱟᱱᱤᱠ ᱟᱜ ᱵᱞᱚᱜ ᱨᱮ ᱛᱮᱦᱮᱧ ᱫᱚ ᱢᱮᱨᱟ ᱜᱟᱞᱟ ᱨᱟᱠᱷᱤ ᱟᱠᱟᱱᱟ᱾ ᱤᱧ ᱫᱚ ᱵᱩᱡᱽ ᱜᱮ ᱵᱟᱹᱧ ᱵᱩᱡᱽ ᱮᱫᱟ, ᱪᱮᱫ ᱮ ᱞᱟᱹᱭ ᱮᱫᱟ ᱱᱩᱭ ᱜᱤᱫᱽᱨᱟᱹ ᱫᱚ᱾ ᱯᱚᱨᱮ ᱛᱤᱧ ᱞᱟᱹᱭ ᱮᱫᱟ, ᱚ, ᱢᱮᱱᱮᱡᱟᱨ ᱮ ᱞᱟᱹᱭ ᱮᱫᱟ, ᱤᱧ ᱫᱚ ᱢᱮᱨᱟ ᱜᱟᱞᱟ ᱨᱟᱠᱷᱤ ᱟᱠᱟᱱᱟ᱾ ᱛᱚ ᱜᱟᱛᱮ ᱠᱚ, ᱦᱚᱸᱜᱼᱚᱭ ᱯᱷᱟᱭᱱᱟᱞ ᱜᱟᱹᱰᱤ ᱦᱮᱡ ᱠᱟᱱ ᱛᱟᱞᱮᱭᱟ ᱟᱨ ᱱᱤᱛᱚᱜ ᱫᱚᱞᱮ ᱫᱮᱡᱚᱜ ᱟᱞᱮ᱾ ᱱᱚᱜᱼᱚᱭ ᱠᱟᱠᱩ ᱟᱹᱰᱤ 2ᱴᱟ ᱨᱮᱠᱚ ᱞᱟᱹᱭ ᱠᱟᱫᱮᱭᱟ ᱠᱚ, 5ᱴᱟ ᱟᱹᱱᱤᱡ ᱦᱤᱡᱩᱜ ᱠᱟᱱᱟ᱾ ᱜᱤᱱᱴᱤ ᱡᱚᱛᱚ ᱜᱮ ᱮᱠᱫᱚᱢ ᱴᱟᱭᱤᱢ ᱚᱯᱷ ᱥᱮᱱᱥ ᱵᱟᱹᱱᱩᱜᱼᱟ᱾ ᱤᱧᱟᱹᱜ ᱡᱩᱛᱟᱹ ᱫᱚ ᱚᱠᱟ? ᱵᱟᱢ ᱥᱤᱧ ᱠᱟᱜ ᱫᱚ ᱚᱸᱰᱮ ᱫᱚ᱾ ᱛᱚ ᱱᱚᱜᱼᱚᱭ ᱫᱮᱡ ᱱᱟᱞᱮ, ᱱᱚᱜᱼᱚᱭ ᱛᱚᱨᱟ ᱰᱚᱜᱚᱨ ᱫᱤ᱾ ᱟᱵᱚᱱᱰᱟ, ᱚᱱᱟ ᱪᱟᱨᱡᱟᱨ ᱞᱟᱦᱟ ᱨᱮ ᱫᱚᱦᱚ ᱠᱟᱜ ᱢᱮᱥᱮ, ᱪᱟᱨᱡᱟᱨ ᱞᱟᱦᱟ ᱨᱮ ᱫᱚᱦᱚ ᱠᱟᱜ ᱢᱮ᱾ ᱟᱬᱜᱚ ᱢᱮ ᱠᱟᱹᱡ, ᱤᱧ ᱜᱚᱜᱚ ᱜᱚᱡᱚᱜᱼᱟ᱾ ᱚᱱᱟ ᱢᱟᱥᱠ ᱦᱚᱸ ᱞᱟᱦᱟ ᱨᱮ ᱫᱚᱦᱚ᱾ ᱥᱤᱥᱴᱮᱢ ᱫᱚ ᱪᱟᱵᱟᱣ ᱠᱟᱱᱟ᱾ ᱚᱱᱠᱟ ᱛᱮᱢ ᱚᱰᱚᱠᱟ ᱦᱮᱸᱭᱟ᱾ ᱱᱚᱜᱼᱚᱭ ᱦᱚᱯᱚᱱᱴᱟ᱾ ᱢᱟᱨᱟᱝ, ᱱᱚᱝᱠᱟ ᱛᱮᱜᱮ ᱴᱟᱴᱟ ᱢᱟᱨᱟᱝ᱾ ᱚᱱᱟ ᱛᱟᱨᱟ ᱢᱟ ᱤᱧ ᱛᱟᱞᱟ ᱨᱮᱠᱤᱱ ᱫᱩᱲᱩᱵ ᱠᱟᱹᱫᱤᱧᱟ ᱠᱤᱱ᱾ ᱟᱹᱰᱤ ᱥᱚᱢᱚᱭ᱾ ᱛᱚ ᱚᱱᱟ ᱞᱟᱛᱟᱨ ᱟᱞᱚᱢ ᱟᱬᱜᱚᱭᱟ, ᱢᱟᱡᱷᱮ ᱢᱟᱡᱷᱮ᱾ ᱱᱚᱣᱟ ᱫᱩᱲᱩᱵ ᱫᱷᱟᱨᱮ ᱫᱷᱟᱨᱮ ᱫᱩᱲᱩᱵ ᱫᱚ ᱩᱞᱴᱟᱹ ᱜᱤᱧ ᱟᱹᱭᱠᱟᱹᱣᱟ᱾ ᱩᱞᱴᱟᱹ ᱜᱤᱧ ᱟᱹᱭᱠᱟᱹᱣᱟ᱾ ᱢᱟᱨᱟᱝ᱾ ᱴᱟᱴᱟ᱾ ᱵᱟᱭ ᱵᱟᱭ᱾ ᱛᱚ ᱴᱷᱤᱠ ᱜᱮᱭᱟ, ᱛᱟᱦᱞᱮ ᱪᱟᱞᱟᱣ ᱞᱮᱱ ᱜᱮᱞᱮ ᱟᱞᱮ ᱫᱚ᱾ ᱟᱨ ᱟᱹᱰᱤ ᱫᱤᱱ ᱯᱚᱨᱮ ᱞᱮ ᱧᱮᱞᱚᱜ ᱠᱟᱱᱟ᱾ ᱚᱠᱚᱭ? ᱠᱩᱴᱞᱩ? ᱚ, ᱛᱚ ᱟᱹᱰᱤ ᱫᱤᱱ ᱯᱚᱨ ᱢᱟᱢᱟ ᱚᱲᱟᱜ ᱞᱮ ᱪᱟᱞᱟᱜ ᱠᱟᱱᱟᱞᱮ᱾ ᱛᱤᱱᱟᱹᱜ ᱫᱤᱱ ᱯᱚᱨ ᱵᱚᱱ ᱪᱟᱞᱟᱜ ᱠᱟᱱᱟ? ᱞᱟᱹᱭ ᱢᱮ᱾ ᱞᱟᱹᱭ ᱢᱮ, ᱛᱤᱱᱟᱹᱜ ᱵᱚᱪᱷᱚᱨ, ᱛᱤᱱᱟᱹᱜ ᱢᱟᱥ? ᱵᱚᱞᱚ᱾ ᱵᱚᱞ ᱨᱮ᱾ ᱥᱩᱱ ᱢᱟ ᱵᱟᱢ ᱨᱚᱲᱟ᱾ ᱚᱸᱰᱮ ᱛᱚ ᱤᱭᱟᱹ ᱴᱤᱵᱷᱤ ᱚᱲᱟᱜ᱾ ᱢᱮᱠᱟᱯ ᱵᱟᱹᱱᱩᱜ᱾ ᱢᱮᱠᱟᱯ ᱵᱟᱝ ᱫᱚ᱾ ᱟᱨ ᱱᱚᱜᱼᱚᱭ ᱛᱚᱨᱟ ᱢᱟ, ᱱᱚᱜᱼᱚᱭ᱾ ᱦᱟᱭ᱾ ᱚᱱᱟ ᱪᱷᱟᱲᱟ ᱫᱚ ᱠᱟᱛᱷᱟ ᱵᱟᱹᱱᱩᱜ ᱛᱟᱢᱟ? ᱦᱟᱭ᱾ ᱦᱮᱞᱳ, ᱦᱟᱭ, ᱵᱟᱭ ᱵᱟᱭ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ᱾ ᱪᱟᱞᱟᱣ ᱞᱮᱱ ᱜᱮᱞᱮ, ᱫᱟᱫᱩ ᱫᱚᱢᱮ ᱧᱮᱞ ᱥᱟᱱᱟ᱾ ᱦᱮᱸ, ᱫᱟᱫᱩ ᱟᱹᱰᱤ ᱡᱳᱨ ᱧᱮᱞ ᱥᱟᱱᱟ ᱠᱟᱜ ᱞᱤᱧᱟ, ᱟᱹᱰᱤ ᱫᱤᱱ, ᱯᱨᱟᱭ 1 ᱵᱚᱪᱷᱚᱨ ᱫᱷᱚᱨᱮ ᱟᱹᱣᱨᱤ ᱞᱮ ᱧᱟᱯᱟᱢᱟ᱾ 1 ᱵᱚᱪᱷᱚᱨ ᱫᱚ ᱩᱱᱟᱹᱜ ᱫᱚ ᱟᱹᱣᱨᱤ ᱦᱩᱭᱩᱜᱼᱟ, ᱢᱟᱱᱮ 6-7 ᱢᱟᱥ ᱫᱚ ᱚᱵᱚᱥᱥᱳᱭ ᱦᱩᱭ ᱠᱟᱱᱟ᱾ ᱛᱚ ᱴᱷᱤᱠ ᱜᱮᱭᱟ, ᱪᱚᱞᱚ ᱠᱟᱹᱴᱤᱡ ᱟᱞᱮᱭᱟᱜ ᱠᱩᱞᱦᱤ ᱜᱮ ᱧᱮᱞ ᱛᱟᱞᱮ ᱯᱮ ᱪᱟᱞᱟᱜ ᱪᱟᱞᱟᱜ ᱛᱮ᱾ ᱥᱮᱨᱮᱧ ᱵᱟᱭ ᱪᱟᱞᱟᱜ ᱠᱚ? ᱠᱟᱹᱧ ᱢᱮ᱾ ᱟᱞᱮ ᱟᱹᱛᱩ ᱨᱮ ᱵᱟᱨᱭᱟ ᱢᱮᱱᱟᱜᱼᱟ᱾ ᱢᱤᱫᱴᱟᱝ ᱫᱚ ᱦᱟᱱᱛᱮ ᱛᱟᱭᱚᱢ ᱵᱟᱹᱜᱤ ᱦᱚᱴᱚ ᱠᱟᱜ ᱞᱮ, ᱚᱸᱰᱮ ᱢᱤᱫᱴᱟᱝ ᱱᱚᱜᱼᱚᱭ ᱛᱚᱨᱟ ᱛᱟᱵ ᱮᱱ᱾ ᱟᱨ ᱚᱱᱟ ᱤᱧ ᱫᱚ ᱪᱮᱛᱟᱱ ᱨᱤᱧ ᱵᱚᱞᱚᱱ ᱠᱟᱱᱟ᱾ ᱱᱚᱜᱼᱚᱭ ᱤᱧᱟᱹᱜ ᱢᱟᱢᱟ ᱚᱲᱟᱜ᱾ ᱵᱷᱤᱰᱤᱭᱳ ᱫᱚ ᱵᱷᱤᱰᱤᱭᱳ᱾ ᱱᱚᱜᱼᱚᱭ ᱢᱟᱢᱟ ᱚᱲᱟᱜ᱾ ᱟᱨ ᱩᱱᱤ ᱫᱚ ᱩᱱᱤ ᱠᱟᱠᱟ, ᱩᱱᱤ ᱫᱚ ᱥᱟᱸᱡᱤ ᱠᱟᱠᱟ, ᱩᱱᱤ ᱫᱚ ᱵᱷᱟᱭ᱾ ᱱᱩᱭ ᱛᱚᱨᱟ ᱤᱧ ᱫᱟᱫᱩ᱾ ᱞᱟᱦᱟ ᱦᱤᱡᱩᱜ ᱢᱮ᱾ ᱚᱠᱚᱭ ᱵᱟᱝ ᱠᱟᱱᱟᱭ? ᱧᱩᱢ ᱛᱚ᱾ ᱱᱩᱭ ᱛᱚᱨᱟ ᱤᱧ ᱫᱟᱫᱩ, ᱤᱧ ᱡᱟᱢᱟᱭ᱾ ᱚᱠᱚᱭ ᱵᱟᱝ ᱠᱟᱱᱟᱭ? ᱵᱟᱢ ᱧᱟᱢ ᱮᱫᱟ? ᱚᱠᱚᱭ ᱠᱟᱱᱟᱭ? ᱤᱭᱟᱹ ᱠᱟᱱᱟᱭ, ᱦᱤᱨᱳ ᱢᱮ ᱠᱟᱱᱟᱭ᱾ ᱚᱱᱟ ᱢᱟ ᱧᱮᱞ ᱜᱮ, ᱢᱮᱱᱫᱟᱹᱧ ᱮᱴᱟᱜ ᱦᱚᱲ᱾ ᱵᱟᱝ, ᱵᱟᱹᱱᱩᱜ ᱠᱚᱣᱟ ᱮᱴᱟᱜ ᱦᱚᱲ ᱠᱚ᱾ ᱚ, ᱤᱧ ᱫᱚ ᱩᱱᱤᱢ ᱞᱟᱹᱭᱟᱭ ᱠᱟᱱᱟ᱾ ᱵᱟ᱾ ᱛᱚ, ᱱᱚᱜᱼᱚᱭ, ᱟᱹᱰᱤ ᱫᱤᱱ ᱯᱚᱨᱮ ᱞᱤᱧ ᱧᱟᱯᱟᱢ ᱠᱟᱱᱟᱞᱤᱧ᱾ ᱟᱹᱰᱤ ᱪᱮᱦᱨᱟ ᱞᱤᱧ ᱡᱚᱲ ᱠᱟᱱᱟ, ᱱᱚᱜᱼᱚᱭ, ᱢᱚᱡᱽ ᱜᱮ᱾ ᱩᱱᱠᱤᱱ ᱠᱤᱱ ᱟᱸᱡᱚᱢᱮᱫ ᱛᱟᱢᱟ ᱠᱤᱱ, ᱥᱮ ᱠᱤᱱ ᱵᱩᱡᱽ ᱮᱫᱟ ᱠᱤᱱ? ᱚᱠᱚᱭ ᱩᱱᱠᱤᱱ? ᱦᱮᱸ᱾ ᱦᱮᱸ, ᱵᱩᱡᱽ ᱮᱫᱟ ᱠᱤᱱ᱾ ᱵᱩᱡᱽ ᱮᱫᱟ ᱠᱤᱱ᱾ ᱛᱚ, ᱴᱷᱤᱠ ᱜᱮᱭᱟ, ᱟᱨᱚ ᱜᱚᱞᱯᱚ ᱦᱩᱭᱩᱜᱼᱟ᱾ ᱱᱤᱛᱚᱜ ᱫᱚ, ᱢᱟᱱᱮ, ᱱᱚᱣᱟ ᱫᱚ ᱠᱚ ᱞᱟᱹᱭ ᱠᱚ, ᱥᱩᱫᱷᱩ ᱢᱟᱛᱨᱚ ᱵᱷᱩᱢᱤᱠᱟ ᱛᱮ, ᱮᱠᱷᱚᱱᱳ ᱯᱩᱨᱟᱹ, ᱪᱮᱫ ᱤᱧ ᱞᱟᱹᱭᱟ, ᱵᱚᱰᱤ ᱵᱟᱹᱠᱤ ᱢᱮᱱᱟᱜ ᱜᱮᱭᱟ᱾ ᱛᱚ, ᱴᱷᱤᱠ ᱜᱮᱭᱟ᱾ ᱪᱚᱠ᱾ ᱜᱟᱛᱮ ᱠᱚ, ᱱᱚᱜᱼᱚᱭ ᱤᱧ ᱢᱟᱢᱟ ᱚᱲᱟᱜ ᱨᱮᱱᱟᱜ ᱠᱩᱞᱦᱤ, ᱱᱚᱜᱼᱚᱭ ᱛᱚᱨᱟ᱾ ᱟᱨ ᱠᱟᱛᱷᱟ ᱫᱚ ᱦᱩᱭᱩᱜ ᱠᱟᱱᱟ, ᱟᱯᱮ ᱩᱫᱩᱜ ᱟᱯᱮ ᱠᱟᱹᱱᱟᱹᱧ, ᱤᱧ ᱜᱚᱜᱚ ᱛᱟᱠᱚ ᱢᱚᱬᱮ ᱦᱩᱭᱩᱜᱼᱟ ᱠᱚ, ᱠᱤᱱᱛᱩ ᱯᱩᱱ ᱦᱚᱲ ᱱᱤᱛᱚᱜ ᱢᱮᱱᱟᱜ ᱠᱚᱣᱟ᱾ ᱳᱭ, ᱟᱯᱮ ᱡᱩᱫᱤ ᱯᱮ ᱞᱟᱹᱭ ᱫᱟᱲᱮᱭᱟᱜᱼᱟ ᱡᱮ ᱚᱠᱚᱭᱴᱟᱜ ᱢᱟᱨᱟᱝᱤᱡ ᱠᱟᱱᱟᱭ, ᱛᱟᱞᱟᱭᱤᱡ ᱵᱟᱹᱱᱩᱭᱟ, ᱢᱟᱱᱮ ᱛᱟᱞᱟᱭᱤᱡ ᱵᱟᱫ ᱠᱟᱛᱮ ᱟᱨᱠᱤ, ᱚᱠᱚᱭᱴᱟᱜ ᱦᱚᱯᱚᱱᱤᱡ ᱠᱟᱱᱟᱭ, ᱚᱠᱚᱭᱴᱟᱜ ᱢᱟᱨᱟᱝᱤᱡ ᱠᱟᱱᱟᱭ, ᱚᱠᱚᱭᱴᱟᱜ ᱥᱟᱺᱜᱤᱧᱤᱡ ᱠᱟᱱᱟᱭ, ᱚᱠᱚᱭᱴᱟᱜ ᱢᱟᱹᱡᱷᱞᱤᱡ ᱠᱟᱱᱟᱭ, ᱡᱩᱫᱤ ᱯᱮ ᱞᱟᱹᱭ ᱫᱟᱲᱮᱭᱟᱜᱼᱟ ᱠᱚᱢᱮᱱᱴ ᱠᱟᱛᱮ, ᱛᱚ ᱟᱹᱰᱤ ᱵᱷᱟᱜᱮᱜᱼᱟ᱾ ᱟᱯᱮ ᱫᱚ ᱪᱷᱚᱵᱤ ᱯᱮ᱾ ᱢᱟ, ᱟᱫᱚ ᱠᱟᱠᱤ ᱦᱚᱯᱚᱱ ᱜᱮ ᱫᱚ ᱪᱮᱫᱟᱜ ᱩᱱᱟᱹᱜ ᱥᱟᱺᱜᱤᱧ ᱨᱮᱫᱚ? ᱦᱟᱯᱮ, ᱦᱟᱯᱮ᱾ ᱟᱢ ᱫᱤᱫᱤ ᱠᱚᱭᱚᱜ ᱯᱮ, ᱫᱤᱫᱤ, ᱫᱤᱫᱤᱭᱟᱜ ᱨᱮ᱾ ᱟᱨ ᱩᱱᱟᱹᱜ ᱥᱮᱫᱟᱭ ᱦᱚᱲ ᱞᱮᱠᱟ ᱫᱚ ᱟᱞᱚᱢ ᱫᱩᱲᱩᱵᱼᱟ ᱠᱟᱹᱠᱤ ᱟᱢ ᱫᱚ ᱮᱠᱫᱚᱢ᱾ ᱦᱮᱸ, ᱟᱢ ᱩᱱᱟᱹᱜ ᱫᱚ ᱯᱩᱨᱟᱹ ᱡᱟᱸᱜᱟ ᱯᱩᱨᱟᱹ ᱯᱷᱟᱸᱠ, ᱤᱭᱟᱹ᱾ ᱦᱳᱭ, ᱦᱳᱭ, ᱚᱱᱠᱟ ᱫᱚ ᱵᱟᱝ᱾ ᱯᱟᱴᱮᱫ ᱠᱟᱛᱟᱢ, ᱯᱟᱴᱮᱫ ᱠᱟᱛᱟᱢ ᱠᱚ ᱢᱮᱛᱟᱜᱼᱟ, ᱦᱮᱸ᱾ ᱟᱨ ᱩᱱᱟᱹᱜ ᱞᱮᱪᱮ ᱞᱮᱪᱮ ᱪᱮᱫᱟᱜ ᱮᱢ ᱛᱤᱸᱜᱩ ᱠᱟᱱᱟ? ᱠᱟᱹᱴᱤᱡ ᱥᱚᱡᱷᱮ ᱧᱚᱜ ᱫᱩᱲᱩᱵ ᱢᱮ᱾ ᱟᱨ ᱱᱚᱝᱠᱟᱭ ᱫᱚ, ᱱᱚᱝᱠᱟᱜ ᱢᱮ᱾ ᱦᱟᱱᱛᱮ ᱡᱷᱤᱱ ᱟᱠᱟᱫ ᱛᱟᱭ ᱞᱮᱠᱟ᱾ ᱠᱟᱠᱟ, ᱵᱟᱝ ᱦᱚᱯᱚᱱ ᱜᱮ ᱢᱟ ᱵᱟᱹᱱᱩᱭᱟ, ᱦᱚᱯᱚᱱ ᱠᱟᱹᱠᱤ ᱤᱱᱟᱹ ᱛᱟᱠ ᱨᱮ ᱠᱟᱹᱴᱤᱡ᱾ ᱛᱟ ᱫᱚ ᱵᱟᱝ᱾ ᱧᱮᱞ ᱢᱮ ᱜᱚ, ᱠᱚᱭᱚᱜ ᱠᱤᱱ ᱢᱮ, ᱪᱷᱚᱵᱤ ᱛᱩᱞᱟᱹᱜ ᱦᱩᱭᱩᱜᱼᱟ ᱛᱚ ᱱᱚᱝᱠᱟ ᱛᱩᱞᱟᱹᱜ ᱦᱩᱭᱩᱜᱼᱟ᱾ ᱧᱮᱞ ᱛᱟᱹᱠᱤᱱ ᱢᱮ᱾ ᱩᱱᱠᱤᱱ ᱥᱟᱸᱜᱟᱛᱮᱭᱟ᱾ ᱥᱮᱫᱟᱭ ᱛᱤᱱᱟᱹᱜ ᱢᱮᱛᱟᱜ ᱠᱤᱱᱟ ᱵᱟᱯᱞᱟᱜ ᱵᱤᱱ, ᱵᱟ, ᱵᱟᱹᱠᱤᱱ ᱵᱟᱯᱞᱟ ᱞᱮᱱᱟ ᱠᱤᱱ᱾ ᱢᱟ ᱵᱩᱡᱽ ᱢᱮ ᱱᱤᱛᱚᱜ᱾ ᱧᱮᱞ ᱢᱮ, ᱤᱧ ᱯᱷᱳᱴᱳ ᱫᱚ ᱚᱱᱮ ᱚᱱᱟ ᱜᱟᱹᱰᱤ ᱛᱮ ᱫᱟᱬᱟᱱ ᱠᱟᱱᱟᱭ᱾ ᱟᱢ ᱫᱚ ᱛᱟᱲᱟᱢ ᱛᱮ᱾ ᱤᱭᱟᱹ, ᱢᱟ ᱛᱟᱠᱚ ᱫᱚ ᱪᱟᱞᱟᱜ ᱞᱟᱹᱜᱤᱫ ᱠᱚ ᱜᱚᱢᱚ᱾ ᱤᱧ ᱫᱤᱫᱤ ᱫᱚ ᱛᱟᱦᱮᱸ, ᱫᱤᱫᱤ ᱫᱚ ᱟᱞᱮ ᱯᱮ ᱦᱚᱲ ᱫᱚᱞᱮ ᱛᱟᱦᱮᱸ ᱠᱟᱱᱟ᱾ ᱟᱢ ᱫᱚ ᱡᱚᱢ, ᱟᱢ ᱫᱚ ᱡᱚᱢ, ᱟᱢ ᱫᱚ ᱡᱚᱢ᱾ ᱥᱤ, ᱮ ᱯᱷᱳᱴᱳ ᱥᱤ ᱢᱮ᱾ ᱱᱤᱛᱚᱜ ᱠᱚ ᱪᱟᱞᱟᱜ ᱞᱟᱹᱜᱤᱫ ᱠᱚ᱾ ᱟᱨ ᱮᱢᱚᱱ ᱱᱩᱠᱩ ᱢᱟᱱᱮ ᱱᱤᱛᱚᱜ ᱮᱠᱫᱚᱢ᱾ ᱱᱤᱛᱚᱜ ᱫᱚ ᱢᱟ ᱛᱟᱠᱚ ᱫᱚ ᱡᱚᱛᱚ ᱠᱚ ᱵᱚᱞᱚ ᱵᱟᱭᱱᱟ ᱠᱚ, ᱱᱚᱜᱼᱚᱭ ᱱᱩᱠᱩ ᱫᱚ ᱠᱚᱢᱚ ᱠᱚ ᱪᱟᱞᱟᱜ ᱠᱟᱱᱟ, ᱮᱱᱟᱝ ᱠᱷᱚᱱ ᱵᱟᱨ ᱵᱟᱨᱤᱧ ᱞᱟᱹᱭ ᱫᱟ ᱠᱚᱢᱚ ᱠᱚ ᱪᱟᱞᱟᱜ ᱠᱟᱱᱟ᱾ ᱟᱫᱚ ᱟᱢ ᱫᱚ ᱪᱮᱫᱟᱜ ᱮᱢ ᱩᱰᱩᱠ ᱠᱟᱱᱟ? ᱦᱮᱸ? ᱫᱩ, ᱫᱩ, ᱪᱟᱞᱟᱜ ᱢᱮ, ᱫᱩ, ᱪᱟᱞᱟᱜ ᱢᱮ᱾ ᱤᱧ ᱜᱚᱜᱚ ᱢᱟᱛᱚ ᱠᱷᱩᱞᱟᱹᱣ ᱫᱟᱭ, ᱴᱟᱴᱠᱟ ᱜᱮ ᱠᱚ ᱵᱩᱡᱽ᱾ ᱦᱮᱸ, ᱮᱠᱫᱚᱢ᱾ ᱯᱩᱨᱟᱹ ᱛᱟᱭᱚᱢ ᱜᱟᱹᱰᱤ ᱫᱚ ᱦᱟᱸᱜ ᱤᱭᱟᱹ ᱠᱟᱛᱮ ᱪᱟᱞᱟᱜᱼᱟ ᱦᱟᱸᱜ᱾ ᱞᱟᱦᱟ ᱛᱟᱭᱚᱢ ᱫᱩᱲᱩᱵ ᱯᱮ, ᱞᱟᱦᱟ ᱛᱟᱭᱚᱢ ᱫᱩᱲᱩᱵ ᱯᱮ᱾ ᱟᱢ ᱱᱚᱛᱮ ᱢᱮ ᱠᱟᱹᱠᱤ᱾ ᱟᱢ ᱵᱷᱩᱞ ᱠᱮᱫᱟᱢ ᱫᱤ᱾ ᱚᱱᱟ ᱜᱟᱹᱰᱤ ᱵᱟᱝ ᱦᱟᱛᱟᱣ ᱠᱟᱛᱮ ᱥᱮ, ᱮ ᱫᱤ, ᱚᱱᱟ ᱜᱟᱹᱰᱤ ᱵᱟᱝ ᱦᱟᱛᱟᱣ ᱠᱟᱛᱮ ᱥᱮ ᱴᱨᱟᱠᱴᱟᱨ ᱮᱢ ᱦᱟᱛᱟᱣ ᱠᱮᱭᱟ᱾ ᱡᱚᱛᱚ ᱠᱚ ᱮᱠᱫᱚᱢ ᱤᱭᱟᱹ, ᱡᱚᱛᱚ ᱮᱠᱫᱚᱢ ᱠᱷᱚᱴᱚ ᱠᱷᱚᱴᱚ ᱠᱚᱜ ᱜᱮᱭᱟ ᱠᱚ᱾ ᱪᱟᱞᱟᱜ ᱯᱮ ᱫᱩ, ᱛᱟᱲᱟᱛᱟᱲᱤ ᱦᱤᱡᱩᱜ ᱯᱮ᱾ ᱟᱬᱜᱚ ᱜᱮᱭᱟ ᱱᱩᱭ ᱢᱟᱛᱚ᱾ ᱴᱷᱤᱠ ᱜᱮᱭᱟ ᱛᱟᱦᱚᱞᱮ᱾ ᱪᱮᱫ ᱠᱚ ᱞᱟᱹᱭᱟ, ᱮᱱᱟᱱ ᱵᱚᱞᱚ ᱡᱚᱠᱷᱚᱱ ᱱᱟᱥᱮ ᱱᱟᱥᱮᱧ ᱩᱫᱩᱜ ᱟᱯᱮᱭᱟ ᱤᱧ ᱢᱟᱢᱟ ᱚᱲᱟᱜ᱾ ᱛᱚ ᱱᱤᱛᱚᱜ ᱤᱧ ᱢᱟᱱᱮ ᱯᱩᱨᱟᱹ ᱴᱟᱧ ᱩᱫᱩᱜ ᱟᱯᱮ ᱠᱟᱱᱟ, ᱢᱟᱱᱮ ᱚᱠᱟ ᱠᱚᱨᱮ ᱪᱮᱫ ᱠᱚ ᱢᱮᱱᱟᱜ ᱛᱟᱞᱮᱭᱟ ᱵᱟᱹᱱᱩᱜ ᱛᱟᱞᱮᱭᱟ ᱱᱚᱰᱮ᱾ ᱛᱚ ᱪᱚᱞᱚ, ᱱᱚᱣᱟ ᱫᱚ ᱦᱩᱭᱩᱜ ᱠᱟᱱᱟ ᱠᱩᱞᱦᱤ ᱫᱩᱣᱟᱹᱨ᱾ ᱯᱷᱮᱨ ᱠᱩᱞᱦᱤ ᱫᱩᱣᱟᱹᱨ ᱯᱚᱨᱮ ᱱᱚᱜᱼᱚᱭ ᱨᱟᱪᱟ, ᱚᱱᱠᱟᱛᱮ ᱯᱩᱨᱟᱹ ᱪᱟᱹᱨᱤᱭᱟᱹ ᱠᱚᱱᱛᱮ ᱢᱮᱞᱟ᱾ ᱟᱨ ᱚᱸᱰᱮ ᱢᱤᱫᱴᱮᱱ ᱨᱩᱢ ᱢᱮᱱᱟᱜᱼᱟ ᱱᱚᱰᱮ᱾ ᱛᱟᱨᱯᱚᱨ ᱚᱸᱰᱮ ᱫᱚ ᱢᱟᱱᱮ ᱥᱤᱲᱤ ᱚᱲᱟᱜ ᱠᱟᱱᱟ, ᱚᱸᱰᱮ ᱢᱤᱫᱴᱮᱱ ᱥᱤᱲᱤ ᱢᱮᱱᱟᱜᱼᱟ, ᱚᱱᱛᱮ ᱫᱚ ᱠᱚᱴᱷᱟ ᱟᱨᱠᱤ, ᱠᱚᱴᱷᱟ ᱡᱟᱦᱟᱸ ᱫᱚ ᱧᱩᱛ ᱜᱮᱭᱟ, ᱵᱷᱟᱜᱮ ᱴᱷᱤᱠ ᱵᱟᱝ ᱧᱮᱞᱚᱜ ᱠᱟᱱᱟ᱾ ᱟᱨ ᱚᱸᱰᱮ ᱢᱤᱫᱴᱮᱱ ᱨᱩᱢ, ᱱᱚᱣᱟ ᱩᱱᱟᱹᱜ ᱜᱩᱪᱷᱟᱹᱣ ᱵᱟᱹᱠᱤᱱ ᱜᱩᱪᱷᱟᱹᱣ, ᱠᱟᱠᱤ ᱮᱠᱞᱟ ᱛᱚ ᱛᱤᱱᱟᱹᱜ ᱜᱩᱪᱷᱟᱹᱣ ᱮᱠᱞᱟ ᱛᱮ᱾ ᱟᱨ ᱚᱱᱟᱜᱮ ᱚᱸᱰᱮ ᱢᱤᱫᱴᱮᱱ, ᱚᱸᱰᱮ ᱟᱨ ᱚᱱᱮ ᱚᱸᱰᱮ ᱢᱤᱫᱴᱮᱱ ᱵᱟᱨᱭᱟ ᱨᱩᱢ ᱢᱮᱱᱟᱜᱼᱟ, ᱚᱱᱟ ᱫᱚ ᱟᱹᱰᱤ ᱥᱮᱫᱟᱭ ᱨᱮᱱᱟᱜ ᱨᱩᱢ ᱠᱟᱱᱟ ᱟᱨᱠᱤ, ᱟᱹᱰᱤ ᱢᱟᱲᱟᱝ ᱛᱮᱱᱟᱜ ᱟᱨᱠᱤ᱾ ᱛᱚ ᱚᱸᱰᱮ ᱢᱤᱫᱴᱮᱱ ᱨᱩᱢ ᱢᱮᱱᱟᱜᱼᱟ, ᱱᱚᱝᱠᱟ ᱛᱮᱜᱮ ᱛᱚ ᱥᱤᱲᱤ ᱢᱮᱱᱟᱜᱼᱟ, ᱱᱚᱸᱰᱮ ᱦᱚᱸ ᱫᱮᱡᱚᱜ ᱜᱟᱱᱚᱜᱼᱟ, ᱥᱤᱲᱤ ᱢᱟᱱᱮ ᱠᱚᱴᱷᱟ ᱢᱮᱱᱟᱜᱼᱟ᱾ ᱟᱨ ᱱᱚᱜᱼᱚᱭ ᱱᱚᱣᱟ ᱫᱚ ᱟᱹᱰᱤ ᱥᱮᱫᱟᱭ ᱨᱮᱱᱟᱜ, ᱢᱟᱱᱮ ᱤᱧ ᱩᱱ ᱫᱚ ᱵᱟᱪᱪᱟ ᱜᱤᱧ ᱛᱟᱦᱮᱱᱟ, ᱳᱭ ᱢᱟᱱᱮ ᱟᱹᱰᱤ ᱵᱟᱪᱪᱟ᱾ ᱮᱱᱮ ᱜᱮ ᱢᱟᱢᱟ ᱠᱚᱧ ᱵᱟᱹᱜᱤ ᱠᱟᱫᱟ, ᱢᱟᱱᱮ ᱩᱱ ᱠᱷᱚᱱᱤᱧ ᱧᱮᱞ ᱮᱫᱟ ᱟᱨᱠᱤ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱵᱟᱲᱜᱮ ᱥᱮᱫ, ᱚᱸᱰᱮ ᱫᱟᱠᱟ ᱠᱚ ᱤᱥᱤᱱ ᱵᱟᱲᱟᱭ ᱜᱮᱭᱟ ᱠᱚ᱾ ᱱᱤᱛᱚᱜ ᱟᱯᱟᱛᱚᱛᱚ ᱦᱚᱭᱛᱳ ᱠᱚ ᱵᱚᱱᱫᱚ ᱠᱟᱫᱟ ᱠᱚ ᱫᱟᱠᱟ ᱤᱥᱤᱱ᱾ ᱟᱨ ᱱᱚᱣᱟ ᱫᱚ ᱱᱚᱜᱼᱚᱭ ᱵᱟᱲᱜᱮ ᱥᱮᱫ ᱫᱚ ᱱᱚᱜᱼᱚᱭ ᱛᱚᱨᱟ᱾ ᱢᱟᱢᱟ ᱚᱲᱟᱜ ᱤᱧ ᱩᱫᱩᱜ ᱟᱯᱮᱭᱟ, ᱢᱟᱱᱮ ᱪᱮᱫᱠᱟ ᱚᱲᱟᱜ ᱠᱚ᱾ ᱛᱚ ᱠᱚᱱᱴᱤᱱᱤᱭᱩ ᱨᱮ ᱛᱟᱦᱮᱱ ᱯᱮ, ᱢᱟᱱᱮ ᱱᱤᱝᱠᱟᱹ ᱜᱮ ᱟᱨᱠᱤ᱾ ᱩᱱᱟᱹᱜ ᱢᱟ ᱢᱚᱡᱽ ᱚᱲᱟᱜ ᱵᱟᱝ ᱠᱟᱱᱟ ᱵᱟᱝ, ᱩᱱᱟᱹᱜ ᱢᱟᱱᱮ ᱢᱚᱡᱽ ᱧᱚᱜ ᱜᱩᱪᱷᱟᱹᱣ ᱥᱟᱺᱦᱤᱡ ᱚᱱᱠᱟ ᱫᱚ ᱵᱟᱝ ᱠᱟᱱᱟ ᱵᱟᱝ, ᱚᱱᱟ ᱦᱚᱛᱮᱡ ᱛᱮ᱾ ᱛᱚ ᱱᱤᱛᱚᱜ ᱫᱚ ᱟᱫᱚ ᱪᱮᱫ, ᱠᱚᱱᱴᱤᱱᱤᱭᱩ ᱨᱮ ᱛᱟᱦᱮᱱ ᱯᱮ, ᱴᱷᱤᱠ ᱜᱮᱭᱟ? ᱥᱩᱠᱨᱤ ᱡᱤᱞ, ᱥᱤᱢ ᱡᱤᱞ ᱫᱚ ᱡᱚᱛᱚ ᱵᱟᱠᱚ ᱟᱹᱜᱩ ᱠᱟᱫᱟ ᱯᱮ ᱱᱤᱭᱟᱹ ᱜᱮ᱾ ᱧᱮᱞ ᱛᱟᱢ᱾ ᱦᱩᱭ ᱠᱟᱱᱟ᱾ ᱤᱭᱟᱹ ᱦᱩᱭ ᱞᱮᱱ ᱪᱮᱠᱟ ᱞᱮᱴᱮ ᱯᱮᱴᱮ ᱫᱟᱠᱟ ᱧᱮᱞᱚᱜ ᱠᱟᱱᱟ? ᱦᱮᱸ? ᱛᱚ ᱜᱟᱛᱮ ᱠᱚ, ᱡᱚᱢ ᱵᱟᱲᱟ ᱦᱩᱭᱱᱟ ᱟᱨ ᱱᱤᱛᱚᱜ ᱫᱚ 10ᱴᱟ, 10:30ᱴᱟ, ᱚᱱᱠᱟ 11ᱴᱟ ᱜᱟᱱ ᱵᱟᱡᱟᱜ ᱠᱟᱱᱟ᱾ ᱟᱨ ᱱᱤᱛᱚᱜ ᱢᱟᱢᱟ ᱚᱲᱟᱜ ᱠᱷᱚᱱ ᱞᱮ ᱫᱟᱹᱲ ᱠᱟᱱᱟᱞᱮ᱾ ᱟᱨ ᱱᱩᱭ ᱤᱧ ᱦᱚᱯᱚᱱ ᱠᱟᱹᱠᱤ ᱫᱚ ᱨᱟᱹᱜᱤ ᱦᱚᱪᱚ ᱠᱮᱫᱮᱭᱟᱹᱧ ᱠᱟᱹᱴᱤᱡ, ᱠᱷᱟᱹᱯᱟᱹᱨᱤ ᱠᱮᱫᱮᱭᱟᱹᱧ᱾ ᱥᱚᱵ ᱥᱚᱢᱚᱭ ᱞᱤᱧ ᱠᱷᱟᱹᱯᱟᱹᱨᱤᱭᱟ ᱚᱵᱚᱥᱥᱚ᱾ ᱢᱮᱫ ᱦᱚᱸ ᱵᱟᱝ ᱧᱮᱞᱚᱜ ᱠᱟᱱᱟ, ᱵᱮᱥ ᱨᱮᱜᱮ ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱮᱱᱟᱱᱮᱢ ᱫᱮᱠᱷᱟᱣ ᱠᱮᱫᱮᱭᱟ, ᱵᱟᱝ ᱫᱮᱠᱷᱟᱣ ᱞᱟᱜᱟᱣ ᱢᱮ᱾ ᱟᱹᱰᱤ ᱡᱳᱨᱮ ᱨᱟᱹᱜᱤ ᱠᱟᱱᱟ, ᱠᱟᱹᱴᱤᱡ ᱠᱷᱟᱹᱯᱟᱹᱨᱤ ᱠᱮᱫᱮᱭᱟ᱾ ᱴᱷᱤᱠ ᱜᱮᱭᱟ᱾ ᱮ ᱫᱟᱫᱩ᱾ ᱫᱮᱞᱟ, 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 ᱫᱮᱞᱟ᱾ ᱪᱚ᱾ ᱴᱟᱴᱟ᱾ ᱪᱚ ᱢᱮᱥᱮ ᱦᱚᱯᱚᱱ ᱴᱟ, ᱥᱟᱭᱤᱰ ᱯᱞᱤᱡ᱾ ᱴᱟᱴᱠᱟ ᱜᱮ ᱦᱟᱸᱜ ᱮᱠᱫᱚᱢ ᱤᱭᱟᱹ ᱠᱷᱤᱯᱤᱜ ᱟᱭ, ᱢᱮᱱᱟ, ᱦᱟᱱᱮ ᱦᱤᱞᱳᱜ ᱴᱟᱴᱠᱟ ᱜᱮᱢ ᱠᱷᱤᱯᱤ ᱠᱟᱱᱟ᱾ ᱪᱚ, ᱪᱚ, ᱟᱢ ᱫᱚ ᱱᱤᱛᱚᱜ ᱜᱮ ᱫᱟᱠᱟ ᱤᱫᱤ ᱢᱮ, ᱢᱟᱥᱮ᱾ ᱚᱠᱚᱭ? ᱢᱟᱱᱮ ᱫᱚᱢᱮ ᱧᱮᱞ ᱥᱟᱱᱟᱣ ᱠᱟᱫᱤᱧᱟ, ᱪᱚ, ᱱᱤᱛᱚᱜ ᱜᱮ ᱤᱫᱤ ᱢᱮ᱾ ᱮ, ᱠᱩᱠᱢᱩ ᱛᱤᱧ ᱧᱮᱞ ᱠᱟᱫᱟ, ᱜᱚᱡ ᱠᱟᱱᱟᱭ ᱫᱟᱫᱩ᱾ ᱱᱤᱛᱚᱜ ᱜᱮ ᱤᱫᱤ ᱢᱮ᱾ ᱦᱳᱥᱴᱮᱞ ᱨᱤᱧ ᱠᱩᱠᱢᱩ ᱠᱟᱫᱟ, ᱜᱚᱡ ᱠᱟᱱᱟᱭ ᱫᱟᱫᱩ᱾ ᱜᱩᱡᱩᱜ ᱨᱮᱱᱟᱜ ᱫᱚ ᱪᱮᱫ ᱠᱟᱱᱟ? ᱱᱤᱛᱚᱜ ᱦᱚᱸᱢ ᱜᱚᱡ ᱫᱟᱲᱮᱭᱟᱜᱼᱟ, ᱪᱟᱞᱟᱜ ᱪᱟᱞᱟᱜ ᱛᱮᱦᱚᱸᱢ ᱜᱚᱡ ᱫᱟᱲᱮᱭᱟᱜᱼᱟ᱾ ᱛᱚ ᱴᱷᱤᱠ ᱜᱮᱭᱟ ᱛᱟᱦᱞᱮ᱾ ᱛᱟᱲᱟᱢ ᱛᱟᱲᱟᱢ ᱛᱮᱦᱚᱸᱢ ᱜᱚᱡ ᱫᱟᱲᱮᱭᱟᱜᱼᱟ᱾ ᱪᱟᱞᱟᱣ ᱞᱮᱱ ᱜᱮᱞᱮ᱾ ᱫᱮᱞᱟ ᱫᱟᱫᱩ, ᱜᱚᱡ ᱜᱚᱫ ᱠᱟᱞᱮᱢ᱾ ᱛᱚ ᱜᱟᱛᱮ ᱠᱚ, ᱚᱲᱟᱜ ᱥᱮᱴᱮᱨ ᱦᱩᱭ ᱠᱟᱱᱟ ᱟᱨ ᱚᱞᱨᱮᱰᱤ 12ᱴᱟ ᱵᱟᱡᱟᱣ ᱠᱟᱱᱟ, ᱟᱹᱭᱩᱵ 12ᱴᱟ᱾ ᱚᱱᱠᱟ ᱟᱹᱭᱩᱵ ᱵᱮᱲᱟ ᱞᱮ ᱫᱟᱬᱟ ᱵᱟᱲᱟᱭ ᱠᱟᱱᱟᱞᱮ᱾ ᱛᱚ ᱡᱟᱠ ᱜᱮ, ᱰᱨᱮᱥ ᱪᱮᱧᱡᱽ ᱦᱩᱭᱩᱜᱼᱟ, ᱯᱷᱨᱮᱥ ᱵᱟᱲᱟ ᱠᱟᱛᱮ ᱟᱫᱚ ᱡᱟᱹᱯᱤᱫ ᱦᱩᱭᱩᱜᱼᱟ᱾ ᱟᱨ ᱟᱞᱮ ᱛᱮᱦᱮᱧ ᱩᱢ ᱢᱟᱦᱟ ᱠᱟᱱ ᱛᱟᱞᱮᱭᱟ, ᱟᱨ ᱩᱢ ᱦᱤᱞᱳᱜ ᱪᱮᱫ ᱵᱟᱠᱚ ᱱᱟᱭᱠᱮ ᱚᱲᱟᱜ ᱵᱟᱠᱚ ᱪᱟᱞᱟᱜᱼᱟ, ᱛᱚ ᱥᱚᱢᱵᱷᱚᱵᱚᱛᱚ ᱵᱟᱞᱮ ᱪᱟᱞᱟᱜ ᱠᱟᱱᱟ, ᱫᱚᱢᱮ ᱞᱟᱸᱜᱟᱣ ᱠᱟᱱᱟᱞᱮ᱾ ᱦᱮᱸ ᱢᱟ, ᱵᱟᱵᱚᱱ ᱪᱟᱞᱟᱜᱼᱟ ᱥᱮ? ᱦᱮᱸ ᱢᱟ, ᱪᱟᱞᱟᱜ ᱟᱵᱚᱱ᱾ ᱦᱚᱯᱚᱱ ᱴᱟ ᱪᱮᱫ ᱞᱟᱹᱭᱫᱟ, ᱚᱱᱟ ᱪᱮᱛᱟᱱ ᱰᱤᱯᱮᱱᱰ ᱪᱟᱞᱟᱜ ᱟᱞᱮ ᱥᱮ ᱵᱟᱝ᱾ ᱛᱚ ᱡᱟᱠ ᱜᱮ, ᱛᱮᱦᱮᱧ ᱫᱚ ᱱᱚᱰᱮ ᱦᱟᱹᱵᱤᱡ ᱜᱮ᱾ ᱟᱨ ᱧᱟᱯᱟᱢ ᱦᱩᱭᱩᱜ ᱛᱟᱵᱚᱱᱟ ᱮᱴᱟᱜ ᱱᱟᱣᱟ ᱵᱷᱤᱰᱤᱭᱳ ᱟᱛᱮ᱾ ᱛᱚ ᱛᱮᱦᱮᱧ ᱞᱮᱠᱟ ᱫᱚ ᱥᱟᱹᱜᱩᱱ ᱧᱤᱫᱟᱹ, ᱟᱨ ᱡᱚᱛᱚ ᱦᱚᱲ ᱜᱮ ᱥᱟᱱᱟᱢ ᱡᱚᱦᱟᱨ ᱟᱨ ᱢᱤᱫ ᱫᱷᱟᱣ᱾ ᱟᱨ ᱪᱮᱫ ᱛᱟᱦᱞᱮ, ᱱᱟᱯᱟᱭ ᱛᱮ ᱛᱟᱦᱮᱱ ᱯᱮ᱾ ᱟᱞᱮ ᱫᱚ ᱜᱟᱯᱟ ᱞᱮ ᱥᱟᱹᱨᱫᱤᱭ ᱫᱟᱞᱮ᱾ ᱛᱚ ᱴᱟᱴᱟ᱾